ᱟᱹᱜᱩᱭᱮᱫ ᱠᱷᱟᱱ ᱵᱷᱤᱛᱨᱤ ᱡᱩᱫᱤ ᱡᱟᱝ ᱠᱮᱴᱮᱡ ᱟᱠᱟᱱᱟ, ᱚᱱᱟ ᱫᱚ ᱢᱚᱡᱟ ᱵᱟᱭ ᱵᱩᱡᱷᱟᱹᱜ ᱩᱛᱩ᱾ ᱢᱚᱡᱟ ᱵᱟᱭ ᱵᱩᱡᱷᱟᱹᱜ ᱩᱛᱩ? ᱦᱳᱭ, ᱪᱮᱫ ᱞᱟᱝ ᱪᱮᱠᱟᱭᱟ? ᱱᱩᱜᱼᱩ ᱱᱩᱠᱩ ᱢᱟᱠᱚ ᱦᱩᱰᱤᱧ ᱦᱩᱰᱤᱧ ᱜᱮᱭᱟ, ᱱᱩᱠᱩ ᱢᱟᱨᱟᱝ ᱠᱚᱢᱟ ᱠᱚ ᱢᱟᱨᱟᱝᱟ᱾ ᱮᱱᱠᱷᱟᱱ ᱪᱚᱴ ᱫᱷᱟᱨᱟ ᱨᱮᱱᱟᱜ ᱠᱷᱟᱱ ᱫᱚ ᱚᱱᱮ ᱚᱱᱟ ᱠᱚᱨᱮ ᱫᱚᱠᱚ ᱞᱟᱹᱴᱩ ᱧᱚᱜᱼᱟ ᱠᱟᱹᱴᱤᱡ᱾ ᱪᱮᱫ ᱞᱟᱝ ᱜᱮᱫᱮᱭᱟ ᱱᱩᱜᱼᱩ ᱱᱩᱭ ᱫᱚ? ᱚᱠᱚᱭ ᱱᱩᱭ? ᱦᱳᱭ᱾ ᱟᱢ ᱜᱮᱢ ᱵᱟᱲᱟᱭᱟ, ᱤᱧ ᱫᱚ ᱵᱟᱹᱧ ᱵᱟᱲᱟᱭᱟ ᱚᱠᱟ ᱞᱮᱠᱟᱱᱟᱜ ᱵᱮᱥ ᱵᱩᱡᱷᱟᱹᱜ, ᱚᱠᱟ ᱞᱮᱠᱟᱱᱟᱜ ᱵᱟᱝ᱾ ᱵᱮᱥ ᱫᱚ ᱵᱩᱡᱷᱟᱹᱜ, ᱟᱫᱚ ᱪᱮᱫ ᱞᱮᱠᱟ ᱵᱷᱤᱛᱨᱤ ᱚᱱᱮ ᱡᱚ, ᱟᱫᱚ ᱡᱟᱝ ᱛᱮᱫ ᱚᱪᱚᱜᱽ ᱢᱮ ᱵᱷᱤᱛᱨᱤ ᱨᱮᱭᱟᱜ᱾ ᱡᱟᱝ ᱤᱧ ᱚᱪᱚᱜᱟ? ᱟᱞᱟᱜᱽ ᱢᱮ᱾ ᱟᱫᱚ ᱚᱱᱟ ᱠᱚᱥᱟ ᱥᱩᱢᱩᱝ ᱦᱩᱭᱩᱜᱼᱟ᱾ ᱟᱪᱪᱷᱟ᱾ ᱡᱟᱦᱟᱸ ᱞᱮᱠᱟ ᱠᱩᱪᱤᱭᱟᱜ ᱵᱚᱱ ᱩᱛᱩᱭᱟ, ᱚᱱᱠᱟ ᱵᱟᱭ ᱦᱩᱭᱩᱜᱼᱟ᱾ ᱴᱷᱮᱱ ᱢᱟᱢᱟ ᱦᱤᱡᱩᱜ ᱠᱟᱱᱟ᱾ ᱱᱩᱜᱼᱩ ᱱᱩᱭ ᱢᱮᱱᱟ ᱯᱟᱠᱚᱲ ᱮᱱᱟᱭ ᱪᱮ ᱠᱚ ᱵᱟᱝᱟ, ᱠᱮᱴᱮᱡ ᱮᱱᱟᱭ ᱡᱟᱝ᱾ ᱵᱟᱝ ᱠᱟᱵᱩᱱ ᱠᱚ ᱜᱮᱭᱟ᱾ ᱵᱟᱝ ᱠᱟᱵᱩᱱ ᱠᱚ ᱜᱮᱭᱟ᱾ ᱠᱟᱵᱩᱱ ᱠᱚ ᱨᱮᱦᱚᱸ ᱢᱮᱱᱟᱹᱧ ᱚᱠᱚᱭ ᱵᱚᱱ ᱛᱤᱭᱳᱜ ᱮᱭᱟ ᱢᱟᱥᱮ? ᱱᱩᱭ ᱫᱚ, ᱱᱩᱭ᱾